ᱛᱚ ᱡᱚᱦᱟᱨ ᱜᱮ ᱥᱟᱱᱟᱢ ᱠᱚᱜᱮ, ᱟᱥᱚᱧ ᱡᱚᱛᱚ ᱯᱮ ᱱᱟᱯᱟᱭ ᱜᱮ ᱛᱟᱵᱚᱱᱟ᱾ ᱤᱧᱟᱹᱜ ᱪᱮᱱᱮᱞ ᱡᱩᱫᱤ ᱯᱮ ᱥᱮᱴᱮᱨ ᱠᱟᱱ ᱠᱷᱟᱡ ᱟᱯᱮ ᱠᱚ ᱟᱹᱰᱤ ᱟᱹᱰᱤ ᱥᱟᱨᱦᱟᱣ᱾ ᱛᱚ ᱛᱩᱢᱫᱟᱜ ᱮᱯᱞᱤᱠᱮᱥᱚᱱ ᱯᱨᱟᱭ ᱥᱟᱱᱟᱢ ᱦᱚᱲ ᱜᱮᱯᱮ ᱟᱸᱡᱚᱢ ᱠᱟᱫᱟ, ᱥᱟᱱᱛᱟᱞᱤ ᱮᱯᱞᱤᱠᱮᱥᱚᱱ ᱛᱩᱢᱫᱟᱜ ᱡᱟᱦᱟᱸ ᱯᱞᱮ ᱥᱴᱳᱨ ᱨᱮ ᱮᱵᱮᱞᱮᱵᱮᱞ ᱜᱮᱭᱟ᱾ ᱛᱚ ᱱᱚᱣᱟ ᱨᱮ ᱡᱟᱦᱟᱸ ᱟᱸᱡᱚᱢ ᱟᱠᱟᱱᱟ ᱡᱮ ᱤᱭᱩᱴᱩᱵᱽ ᱞᱮᱠᱟᱜᱮ ᱱᱚᱣᱟ ᱨᱮ ᱪᱮᱱᱮᱞ ᱠᱨᱤᱭᱮᱴ ᱜᱟᱱᱚᱜᱼᱟ, ᱥᱟᱶ ᱥᱟᱶᱛᱮ ᱱᱚᱣᱟ ᱨᱮ ᱥᱮᱨᱮᱧ ᱠᱚ ᱟᱯᱞᱳᱰ ᱠᱟᱛᱮ ᱠᱤᱪᱷᱩ ᱯᱚᱭᱥᱟ ᱟᱨᱱᱤᱝ ᱦᱚᱸ ᱜᱟᱱᱚᱜᱼᱟ᱾ ᱛᱚ ᱱᱚᱣᱟ ᱯᱞᱮ ᱥᱴᱳᱨ ᱨᱮ ᱮᱵᱮᱞᱮᱵᱮᱞ ᱜᱮᱭᱟ, ᱪᱟᱞᱟᱣ ᱠᱟᱛᱮ ᱯᱞᱮ ᱥᱴᱳᱨ ᱠᱷᱚᱱ ᱯᱮ ᱤᱱᱥᱴᱚᱞ ᱫᱟᱲᱮᱭᱟᱜᱼᱟ᱾ ᱛᱚ ᱡᱟᱦᱟᱸ ᱛᱤᱱᱟᱹᱜ ᱢᱟᱱᱮ ᱱᱚᱣᱟ ᱛᱩᱢᱫᱟᱜ ᱮᱯᱞᱤᱠᱮᱥᱚᱱ ᱨᱮᱭᱟᱜ ᱯᱷᱮᱥ ᱢᱟᱱᱮ ᱟᱨᱠᱤ ᱤᱱᱴᱟᱨᱯᱷᱮᱥ ᱵᱚᱱ ᱧᱮᱞᱟ ᱡᱮ ᱯᱷᱟᱥᱴ ᱞᱩᱠ ᱪᱮᱫ ᱠᱟᱱᱟ᱾ ᱛᱚ ᱯᱳᱭᱞᱳ ᱨᱮᱜᱮ ᱯᱷᱮᱥᱵᱩᱠ ᱤᱱᱴᱟᱨᱯᱷᱮᱥ ᱳᱯᱮᱱᱚᱜ ᱠᱟᱱᱟ᱾ ᱛᱚ ᱱᱚᱣᱟ ᱨᱮ ᱯᱷᱟᱥᱴ ᱴᱷᱤᱠ ᱱᱚᱝᱠᱟ ᱧᱮᱞᱚᱜᱼᱟ ᱟᱨᱠᱤ ᱳᱯᱮᱱ ᱞᱮᱠᱷᱟᱡ᱾ ᱛᱚ ᱯᱳᱭᱞᱳ ᱨᱮᱜᱮ ᱨᱮᱡᱤᱥᱴᱟᱨ ᱟᱨ ᱥᱟᱭᱤᱱ ᱤᱱ ᱮ ᱞᱟᱹᱭ ᱮᱫᱟᱭ᱾ ᱛᱚ ᱯᱷᱟᱴᱟᱯᱷᱟᱴ ᱧᱩᱛᱩᱢ ᱤᱧ ᱵᱟᱹᱭᱥᱟᱹᱣ ᱠᱟᱜ ᱜᱮ, ᱛᱟᱨᱯᱚᱨᱮ ᱦᱟᱸᱜ ᱤᱧ ᱥᱟᱱᱟᱢ ᱦᱚᱲ ᱜᱮᱯᱮ ᱯᱷᱟᱥᱴ ᱞᱩᱠ ᱥᱮ ᱤᱱᱴᱟᱨᱯᱷᱮᱥ ᱯᱮ ᱧᱮᱞ ᱮᱫᱟ, ᱠᱤᱱᱛᱩ ᱡᱚᱠᱷᱚᱱ ᱠᱨᱤᱭᱮᱴ ᱮᱠᱟᱣᱩᱱᱴ ᱤᱧ ᱞᱤᱝᱠ ᱮᱫᱟ, ᱛᱟᱦᱚᱞᱮ ᱦᱚᱸᱜᱼᱚ ᱱᱚᱝᱠᱟ ᱚᱯᱥᱮᱱ ᱦᱤᱡᱩᱜ ᱠᱟᱱᱟ᱾ ᱛᱟᱨ ᱢᱟᱱᱮ ᱡᱟᱦᱟᱱᱟᱜ ᱜᱮ ᱦᱚᱭᱛᱳ ᱴᱮᱠᱱᱤᱠᱮᱞᱤ ᱯᱨᱚᱵᱞᱮᱢ ᱪᱟᱞᱟᱜ ᱠᱟᱱᱟ, ᱵᱟᱠᱷᱟᱡ ᱴᱮᱠᱱᱤᱠᱮᱞᱤ ᱟᱯᱰᱮᱴ ᱪᱟᱞᱟᱜ ᱠᱟᱱᱟ, ᱚᱱᱟ ᱠᱷᱟᱹᱛᱤᱨ ᱛᱮ ᱱᱚᱣᱟ ᱵᱟᱭ ᱦᱟᱛᱟᱣ ᱮᱫᱟ᱾ ᱛᱚ ᱱᱮᱠᱥᱴ ᱦᱩᱭᱩᱜ ᱠᱟᱱᱟ, ᱛᱚ ᱥᱠᱤᱯ ᱠᱟᱛᱮ ᱵᱟᱭ ᱪᱟᱞᱟᱜ ᱠᱟᱱᱟ᱾ ᱛᱚ ᱱᱤᱛᱚᱜ ᱮᱞᱟᱣ ᱵᱚᱦᱩ ᱠᱤᱪᱷᱩ ᱠᱷᱚᱡᱽ ᱠᱟᱱᱟᱭ, ᱵᱮᱠᱜᱨᱟᱣᱩᱱᱰ ᱮ ᱠᱷᱚᱡᱽ ᱠᱟᱱᱟᱭ, ᱟᱯᱮ ᱯᱮ ᱥᱟᱱᱟᱢ ᱦᱚᱲ ᱯᱮ ᱧᱟᱢ ᱮᱫᱟ᱾ ᱱᱚᱰᱮ ᱟᱹᱰᱤ ᱩᱛᱟᱹᱨ ᱦᱤᱡᱩᱜ ᱠᱟᱱᱟ, ᱚᱯᱥᱮᱱᱥ ᱦᱤᱡᱩᱜ ᱠᱟᱱᱟ, ᱪᱮᱫ ᱪᱮᱫ ᱚᱯᱥᱮᱱᱥ ᱦᱤᱡᱩᱜ ᱠᱟᱱᱟ᱾ ᱛᱚ ᱱᱚᱣᱟ ᱵᱷᱤᱰᱤᱭᱳ ᱢᱤᱫᱴᱤᱡ ᱥᱮᱨᱮᱧ ᱯᱞᱮ ᱠᱟᱛᱮ ᱩᱫᱩᱜ ᱟᱯᱮ ᱠᱟᱱᱟ᱾ ᱥᱮᱨᱮᱧ ᱯᱮ ᱟᱸᱡᱚᱢ ᱠᱮᱫᱟ, ᱚᱱᱠᱟ ᱟᱨᱚ ᱢᱮᱱᱟᱜᱼᱟ᱾ ᱛᱚ ᱡᱚᱛᱚ ᱯᱮ ᱧᱟᱢ ᱮᱫᱟ᱾ ᱛᱚ ᱱᱚᱣᱟ ᱫᱚ ᱥᱮᱨᱮᱧ ᱟᱸᱡᱚᱢ ᱞᱟᱹᱜᱤᱫ ᱠᱟᱱᱟ᱾ ᱡᱚᱠᱷᱚᱱ ᱡᱩᱫᱤ ᱡᱟᱦᱟᱸᱭ ᱠᱚᱯᱮ ᱞᱟᱹᱭᱟ ᱡᱮ ᱱᱚᱣᱟ ᱨᱮ ᱥᱮᱨᱮᱧ ᱟᱯᱞᱳᱰ ᱟᱞᱮ ᱪᱤᱠᱟᱹᱛᱮ, ᱡᱟᱦᱟᱸ ᱛᱤᱱᱟᱹᱜ ᱥᱤᱝᱜᱟᱨᱥ ᱢᱮᱱᱟᱜ ᱯᱮᱭᱟ, ᱥᱤᱝᱜᱟᱨᱥ ᱢᱟᱱᱮ ᱩᱱᱠᱩ ᱡᱮᱢᱚᱱ ᱩᱱᱠᱩ ᱧᱮᱞ ᱠᱚᱯᱮ, ᱟᱨ ᱢᱮᱱᱟᱜ ᱠᱚᱫᱚ ᱪᱮᱱᱮᱞ ᱠᱚ ᱠᱨᱤᱭᱮᱴᱟ, ᱯᱞᱮ ᱞᱤᱥᱴ ᱠᱟᱱ ᱛᱟᱠᱚ, ᱱᱚᱣᱟ ᱫᱚ ᱥᱮᱨᱮᱧ ᱵᱟᱹᱱᱩᱜ ᱛᱟᱠᱚᱣᱟ᱾ ᱛᱚ ᱡᱟᱜᱮ ᱱᱚᱜᱼᱚᱭ ᱡᱮ ᱢᱮᱱᱟᱜᱼᱟ ᱢᱤᱭᱩᱡᱤᱠ, ᱥᱟᱨᱪ ᱢᱤᱭᱩᱡᱤᱠ, ᱪᱮᱫᱠᱟ ᱢᱤᱭᱩᱡᱤᱠ ᱠᱟᱱᱟ᱾ ᱛᱚ ᱯᱨᱟᱭ ᱥᱟᱱᱟᱢ ᱦᱚᱲ ᱜᱮᱧ ᱞᱟᱹᱭ ᱟᱯᱮ ᱜᱮᱭᱟ ᱱᱚᱣᱟ ᱵᱷᱤᱰᱤᱭᱳ ᱢᱟᱫᱽᱫᱷᱚᱢ ᱛᱮ, ᱡᱩᱫᱤ ᱟᱯᱮ ᱡᱩᱫᱤ ᱱᱚᱣᱟ ᱨᱮ ᱥᱮᱨᱮᱧ ᱤᱭᱟᱹ ᱠᱟᱛᱮ ᱡᱩᱫᱤ ᱟᱯᱞᱳᱰ ᱨᱮ ᱤᱪᱪᱷᱟᱹ ᱦᱮᱱᱟᱜ ᱛᱟᱯᱮᱭᱟ, ᱥᱮᱨᱮᱧ ᱤᱭᱟᱹ ᱠᱟᱛᱮ ᱡᱩᱫᱤ ᱟᱯᱞᱳᱰ ᱨᱮ ᱤᱪᱪᱷᱟᱹ ᱢᱮᱱᱟᱜ, ᱛᱟᱦᱚᱞᱮ ᱛᱩᱢᱫᱟᱜ ᱮᱯᱞᱤᱠᱮᱥᱚᱱ ᱨᱮᱫᱚ ᱵᱟᱝ, ᱠᱨᱳᱢ ᱵᱨᱟᱣᱡᱟᱨ ᱨᱮ, ᱡᱟᱦᱟᱸ ᱨᱮ ᱠᱚ ᱠᱨᱳᱢ ᱵᱨᱟᱣᱡᱟᱨ ᱠᱟᱱᱟ, ᱠᱨᱳᱢ ᱵᱨᱟᱣᱡᱟᱨ ᱨᱮ ᱪᱟᱞᱟᱜ ᱯᱮ, ᱚᱸᱰᱮ ᱥᱟᱨᱪ ᱯᱮ ᱛᱩᱢᱫᱟᱜ. tundaq.com᱾ ᱛᱚ ᱤᱧ ᱠᱨᱳᱢ ᱵᱨᱟᱣᱡᱟᱨ ᱨᱮ ᱦᱮᱡ ᱠᱟᱱᱟ, ᱚᱸᱰᱮ ᱥᱟᱨᱪ ᱞᱟᱜᱟᱣ ᱤᱧᱟ tundaq.com, tundaq.com᱾ ᱛᱚ ᱤᱧᱟᱹᱜ ᱞᱳᱜᱳ ᱵᱟᱝ ᱦᱤᱡᱩᱜ ᱠᱟᱱᱟ, ᱛᱟᱦᱚᱞᱮ ᱵᱟᱱᱟᱢ ᱦᱚᱭᱛᱳ ᱵᱷᱩᱞ ᱠᱟᱱ ᱛᱤᱧᱟᱹ᱾ ᱛᱚ ᱤᱧᱟᱹᱜ ᱫᱚ ᱧᱟᱢᱚᱜ ᱠᱟᱱᱟ ᱥᱟᱢᱟᱝ ᱨᱮ tundaq.com ᱪᱷᱚᱵᱤ ᱯᱮ ᱧᱟᱢ ᱮᱫᱟ, ᱚᱸᱰᱮᱧ ᱠᱞᱤᱠ ᱠᱮᱫᱟ᱾ ᱛᱚ ᱵᱟᱹᱠᱤ ᱵᱟᱫ ᱱᱚᱝᱠᱟ ᱦᱩᱭᱩᱜ ᱠᱟᱱᱟ᱾ ᱱᱚᱜᱼᱚ ᱱᱚᱸᱰᱮ ᱟᱯᱮ ᱡᱚᱛᱚ ᱠᱤᱪᱷᱩ ᱠᱨᱤᱭᱮᱴ ᱞᱟᱜᱟᱣ ᱯᱮᱭᱟ, ᱞᱚᱜᱤᱱ, ᱨᱮᱡᱤᱥᱴᱟᱨ, ᱥᱟᱭᱤᱱ ᱟᱯ᱾ ᱛᱚ ᱟᱯᱮ ᱡᱩᱫᱤ ᱚᱸᱰᱮ ᱞᱚᱜᱤᱱ ᱵᱟᱝ ᱦᱩᱭᱩᱜ ᱠᱟᱱᱟ, ᱛᱟᱦᱚᱞᱮ ᱱᱚᱜᱼᱚ ᱱᱚᱸᱰᱮ ᱢᱟᱱᱮ ᱚᱱᱟ ᱨᱮᱭᱟᱜ ᱥᱟᱭᱤᱴ, ᱳᱭᱮᱵᱥᱟᱭᱤᱴ ᱨᱮ ᱦᱮᱡ ᱠᱟᱛᱮ ᱟᱯᱮ ᱞᱚᱜᱤᱱ ᱫᱟᱲᱮᱭᱟᱜᱼᱟ᱾ ᱞᱚᱜᱤᱱ ᱠᱟᱛᱮ ᱱᱚᱸᱰᱮ ᱜᱮ ᱥᱮᱨᱮᱧ ᱠᱚᱯᱮ ᱟᱯᱞᱳᱰ ᱫᱟᱲᱮᱭᱟᱜᱼᱟ᱾ ᱱᱚᱜᱼᱚᱭ ᱟᱯᱞᱳᱰ ᱥᱚᱝᱥ ᱯᱮ ᱧᱟᱢ ᱮᱫᱟ, ᱟᱯᱞᱳᱰ ᱥᱚᱝ, ᱪᱮᱠ ᱥᱴᱮᱴᱟᱥ, ᱱᱚᱜᱼᱚᱭ ᱠᱚᱯᱮ ᱧᱟᱢ ᱮᱫᱟ᱾ ᱛᱟᱦᱚᱞᱮ ᱚᱸᱰᱮ ᱨᱮᱡᱤᱥᱴᱟᱨ ᱦᱩᱭᱩᱜᱼᱟ᱾ ᱱᱩᱠᱩ ᱠᱚ ᱨᱮᱡᱤᱥᱴᱟᱨ ᱠᱟᱱᱟ᱾ ᱛᱟᱦᱚᱞᱮ ᱢᱟ ᱛᱟᱦᱚᱞᱮ ᱤᱱᱟᱹ ᱠᱟᱛᱷᱟ ᱜᱤᱧ ᱞᱟᱹᱭᱟ, ᱵᱟᱹᱲᱛᱤ ᱠᱟᱛᱷᱟ ᱫᱚ ᱵᱟᱹᱧ ᱞᱟᱹᱭᱟ᱾ ᱟᱨ ᱤᱧ ᱫᱚ ᱠᱳᱱᱳ ᱟᱨᱦᱚᱸ ᱱᱚᱣᱟ ᱪᱟᱞᱟᱜ ᱪᱟᱞᱟᱜ ᱛᱤᱧ ᱞᱟᱹᱭᱟ ᱡᱮ ᱪᱮᱫᱟᱜ ᱠᱨᱤᱭᱮᱴ ᱪᱤᱠᱟᱹᱛᱮ ᱵᱟᱹᱧ ᱩᱫᱩᱜ ᱟᱫ ᱯᱮᱭᱟ, ᱚᱱᱟ ᱨᱮᱭᱟᱜ ᱠᱟᱨᱚᱱ ᱫᱚ ᱦᱩᱭᱩᱜ ᱠᱟᱱᱟ ᱤᱧ ᱫᱚ ᱠᱳᱱᱳ ᱠᱨᱤᱭᱮᱴᱟᱨ ᱫᱚᱧ ᱵᱟᱝ ᱠᱟᱱᱟ᱾ ᱮᱯᱞᱤᱠᱮᱥᱚᱱ ᱨᱮᱭᱟᱜ ᱵᱟᱵᱚᱫ ᱛᱮ ᱵᱟᱲᱟᱭ ᱛᱮᱞᱤᱧ ᱦᱮᱡ ᱠᱟᱱᱟ ᱡᱮ ᱡᱟᱦᱟᱸᱭ ᱥᱮᱨᱮᱧ ᱯᱮ ᱟᱸᱡᱚᱢᱟ, ᱛᱟᱦᱚᱞᱮ ᱩᱱᱠᱩ ᱫᱚ ᱮᱯᱞᱤᱠᱮᱥᱚᱱ ᱰᱟᱣᱩᱱᱞᱳᱰ ᱯᱮ, ᱟᱨ ᱡᱩᱫᱤ ᱥᱮᱨᱮᱧ ᱯᱮ ᱟᱯᱞᱳᱰ ᱨᱮᱭᱟᱜ ᱤᱪᱪᱷᱟᱹ ᱢᱮᱱᱟᱜᱼᱟ, ᱛᱟᱦᱚᱞᱮ ᱠᱤᱱᱛᱩ ᱠᱨᱳᱢ ᱵᱨᱟᱣᱡᱟᱨ ᱨᱮ ᱪᱟᱞᱟᱣ ᱠᱟᱛᱮ ᱟᱯᱞᱳᱰ ᱫᱟᱲᱮᱭᱟᱜ ᱯᱮ᱾ ᱢᱟ ᱛᱟᱦᱚᱞᱮ ᱟᱨᱚ ᱱᱮᱠᱥᱴ ᱵᱷᱤᱰᱤᱭᱳ ᱛᱮ᱾ ᱛᱚ ᱪᱟᱞᱟᱜ ᱪᱟᱞᱟᱜ ᱛᱤᱧ ᱞᱟᱹᱭᱟ, ᱟᱯᱮ ᱡᱩᱫᱤ ᱤᱭᱩᱴᱩᱵᱽ ᱪᱮᱱᱮᱞ ᱠᱚ ᱦᱮᱱᱟᱜ ᱛᱟᱯᱮᱭᱟ, ᱛᱟᱦᱚᱞᱮ ᱤᱧᱟᱹᱜ ᱥᱟᱵᱥᱠᱨᱟᱭᱤᱵ ᱯᱮ, ᱟᱯᱮ ᱦᱚᱸᱧ ᱥᱟᱵᱥᱠᱨᱟᱭᱤᱵ ᱛᱟᱯᱮᱭᱟ᱾ ᱢᱟ ᱛᱟᱦᱚᱞᱮ ᱟᱨᱚᱧ ᱦᱤᱡᱩᱜᱼᱟ ᱱᱮᱠᱥᱴ ᱵᱷᱤᱰᱤᱭᱳ ᱛᱮ᱾